ᱵᱚᱭᱦᱟ ᱠᱚ, ᱪᱮᱫ ᱞᱮᱠᱟ ᱢᱮᱱᱟᱜ ᱯᱮᱭᱟ? ᱤᱧ ᱟᱥᱚᱜᱼᱟ ᱥᱟᱱᱟᱢ ᱠᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸᱧ ᱱᱟᱯᱟᱭ ᱜᱮᱭᱟ᱾ ᱛᱚ ᱵᱚᱭᱦᱟ ᱠᱚ, ᱛᱮᱦᱮᱧ ᱟᱨᱦᱚᱸ ᱢᱤᱫ ᱵᱟᱨ ᱠᱟᱛᱷᱟ ᱟᱯᱮ ᱥᱟᱢᱟᱝ ᱨᱮ ᱟᱹᱜᱩ ᱥᱮᱴᱮᱨ ᱠᱟᱛᱮᱧ ᱦᱮᱡ ᱟᱠᱟᱱᱟ᱾ ᱛᱚ ᱛᱮᱦᱮᱧ ᱵᱚᱱ ᱧᱮᱞᱟ ᱡᱮ ᱤᱭᱩᱴᱤᱭᱩᱵᱽ ᱢᱟ ᱥᱟᱱᱟᱢ ᱵᱚᱭᱦᱟ ᱠᱚᱵᱚᱱ ᱪᱟᱞᱟᱣᱮᱫ ᱜᱮᱭᱟ, ᱛᱚ ᱤᱭᱩᱴᱤᱭᱩᱵᱽ ᱨᱮᱭᱟᱜ ᱢᱤᱫ ᱵᱟᱨ ᱥᱮᱴᱤᱝ ᱵᱟᱵᱚᱫ ᱨᱮᱜᱮ ᱛᱮᱦᱮᱧ ᱫᱚᱞᱟᱝ ᱞᱟᱹᱭ ᱟᱯᱮᱭᱟ᱾ ᱤᱭᱩᱴᱤᱭᱩᱵᱽ ᱨᱮᱭᱟᱜ ᱫᱚ ᱵᱟᱨᱭᱟ ᱥᱮᱴᱤᱝ ᱛᱟᱦᱮᱱ ᱠᱟᱱᱟ, ᱡᱮᱭᱥᱮ ᱢᱤᱫᱴᱟᱝ ᱦᱩᱭᱩᱜ ᱠᱟᱱᱟ ᱣᱟᱭᱤᱴ ᱢᱳᱰ, ᱢᱤᱫᱴᱟᱝ ᱦᱩᱭᱩᱜ ᱠᱟᱱᱟ ᱰᱟᱨᱠ ᱢᱳᱰ᱾ ᱛᱚ ᱛᱮᱦᱮᱧ ᱰᱟᱨᱠ ᱢᱳᱰ ᱨᱮᱭᱟᱜ ᱪᱮᱫ ᱯᱷᱟᱭᱫᱟ ᱠᱟᱱᱟ ᱟᱨ ᱰᱟᱨᱠ ᱢᱳᱰ ᱪᱮᱫᱟᱜ ᱠᱚ ᱥᱮᱴᱤᱝ ᱫᱟ ᱟᱨ ᱚᱠᱟ ᱞᱮᱠᱟ ᱠᱚ ᱥᱮᱴᱤᱝ ᱫᱟ, ᱚᱱᱟ ᱵᱟᱵᱚᱫ ᱨᱮᱜᱮ ᱢᱤᱫ ᱵᱟᱨ ᱠᱟᱛᱷᱟᱧ ᱞᱟᱹᱭ ᱟᱸᱡᱚᱢ ᱟᱯᱮᱭᱟ᱾ ᱛᱚ ᱰᱟᱨᱠ ᱢᱳᱰ ᱫᱚ ᱚᱱᱟ ᱤᱭᱟᱹᱛᱮ ᱥᱮᱴᱤᱝ ᱠᱟᱛᱮ ᱠᱚ ᱫᱚᱦᱚᱭᱮᱫᱟ ᱡᱮ ᱟᱹᱰᱤ ᱜᱷᱟᱹᱲᱤᱡ ᱤᱭᱩᱴᱤᱭᱩᱵᱽ ᱨᱮᱢ ᱧᱮᱞ ᱠᱷᱟᱡ ᱞᱟᱭᱤᱴ ᱢᱳᱰ ᱨᱮ ᱵᱟᱨ ᱞᱮᱠᱟᱱᱟᱜ ᱦᱟᱹᱱᱤ ᱦᱩᱭᱩᱜ ᱠᱟᱱᱟ᱾ ᱯᱟᱹᱦᱤᱞᱟᱜ ᱫᱚ ᱠᱟᱱᱟ ᱡᱮ ᱢᱮᱫ ᱨᱮᱭᱟᱜ ᱚᱠᱟ ᱨᱚᱥᱱᱤ ᱛᱟᱦᱮᱱ ᱠᱟᱱᱟ, ᱚᱱᱟ ᱨᱮᱦᱚᱸ ᱤᱯᱷᱮᱠᱴ ᱦᱩᱭ ᱫᱟᱲᱮᱭᱟᱜᱼᱟ᱾ ᱟᱨ ᱫᱚᱥᱟᱨ ᱠᱟᱛᱷᱟ ᱫᱚ ᱠᱟᱱᱟ, ᱞᱟᱭᱤᱴ ᱢᱳᱰ ᱨᱮᱢ ᱪᱟᱞᱟᱣ ᱠᱷᱟᱡ ᱵᱮᱴᱨᱤ ᱠᱚᱱᱡᱟᱢᱯᱥᱚᱱ ᱡᱟᱫᱟ ᱛᱟᱦᱮᱱ ᱠᱟᱱᱟ, ᱭᱟᱱᱤ ᱵᱮᱴᱨᱤ ᱡᱟᱫᱟ ᱠᱷᱚᱨᱪᱟᱜ ᱠᱟᱱᱟ᱾ ᱛᱚ ᱵᱮᱴᱨᱤ ᱵᱟᱧᱪᱟᱣ ᱞᱟᱹᱜᱤᱫ ᱤᱭᱩᱴᱤᱭᱩᱵᱽ ᱪᱟᱞᱟᱣ ᱛᱩᱞᱩᱡ ᱡᱩᱫᱤ ᱟᱭᱢᱟ ᱦᱚᱲ ᱫᱚ ᱤᱭᱩᱴᱤᱭᱩᱵᱽ ᱨᱮ ᱯᱷᱤᱞᱢ ᱧᱮᱞ ᱨᱮᱭᱟᱜ ᱦᱮᱣᱟ ᱠᱚ ᱢᱮᱱᱟᱜ ᱛᱟᱵᱚᱱᱟ, ᱛᱚ ᱧᱤᱫᱟᱹ ᱡᱩᱫᱤ ᱟᱢ ᱯᱷᱤᱞᱢ ᱮᱢ ᱧᱮᱧᱮᱞ ᱠᱟᱱ ᱠᱷᱟᱡ, ᱛᱚ ᱪᱮᱫ ᱮᱢ ᱪᱤᱠᱟᱹᱭᱟ? ᱰᱟᱨᱠ ᱢᱳᱰ ᱨᱮ ᱥᱮᱴᱤᱝ ᱠᱟᱛᱮ, ᱰᱟᱨᱠ ᱢᱳᱰ ᱨᱮ ᱥᱮᱱ ᱠᱟᱛᱮ ᱟᱢ ᱫᱚ ᱯᱷᱤᱞᱢ ᱮᱢ ᱧᱮᱞ ᱫᱟᱲᱮᱭᱟᱜᱼᱟ᱾ ᱚᱱᱟ ᱨᱮᱫᱚ ᱪᱮᱫ ᱪᱤᱠᱟᱹᱜ ᱠᱟᱱᱟ? ᱟᱢᱟᱜ ᱵᱮᱴᱨᱤ ᱠᱚᱢᱮ ᱠᱷᱚᱨᱪᱟᱭᱟ ᱟᱨ ᱢᱮᱫ ᱨᱮᱦᱚᱸ ᱡᱟᱫᱟ ᱤᱯᱷᱮᱠᱴ ᱵᱟᱭ ᱰᱟᱞᱟᱣᱟ᱾ ᱛᱚ ᱫᱮᱞᱟ, ᱚᱱᱟ ᱪᱮᱫ ᱞᱮᱠᱟ ᱠᱚ ᱥᱮᱴᱤᱝᱟ ᱚᱱᱟᱧ ᱞᱟᱹᱭ ᱟᱯᱮᱭᱟ᱾ ᱛᱚ ᱚᱱᱟ ᱢᱟᱲᱟᱝ ᱨᱮ ᱢᱤᱫᱴᱟᱝ ᱠᱟᱛᱷᱟ ᱟᱨᱦᱚᱸᱧ ᱞᱟᱹᱭ ᱟᱯᱮᱭᱟ, ᱰᱟᱨᱠ ᱢᱳᱰ ᱫᱚ ᱯᱟᱥᱮᱡ ᱫᱤᱱ ᱨᱮᱫᱚ ᱩᱱᱟᱹᱜ ᱥᱟᱠᱥᱮᱥ ᱫᱚ ᱵᱟᱝ ᱦᱩᱭᱩᱜᱼᱟ᱾ ᱫᱤᱱ ᱨᱮ ᱰᱟᱨᱠ ᱢᱳᱰ ᱨᱮᱢ ᱤᱫᱤ ᱞᱮᱠᱷᱟᱡ ᱫᱚ ᱯᱟᱥᱮᱡ ᱪᱮᱫ ᱠᱚ ᱚᱞ ᱪᱚ ᱵᱟᱢ ᱧᱮᱞ ᱧᱟᱢᱟ᱾ ᱚᱱᱟ ᱤᱭᱟᱹᱛᱮ ᱫᱤᱱ ᱨᱮᱫᱚ ᱰᱟᱨᱠ ᱢᱳᱰ ᱡᱟᱫᱟ ᱫᱚ ᱤᱧ ᱦᱚᱸ ᱵᱟᱹᱧ ᱤᱭᱩᱡᱽ ᱫᱟ, ᱥᱮ ᱮᱴᱟᱜ ᱠᱚᱦᱚᱸ ᱵᱟᱹᱧ ᱢᱮᱛᱟ ᱠᱚᱣᱟ ᱫᱤᱱ ᱨᱮ ᱰᱟᱨᱠ ᱢᱳᱰ ᱤᱭᱩᱡᱽ ᱯᱮ᱾ ᱡᱩᱫᱤ ᱟᱯᱮ ᱪᱟᱞᱟᱣ ᱠᱟᱛᱮ ᱯᱮ ᱧᱮᱞ ᱞᱮᱠᱷᱟᱡ, ᱡᱩᱫᱤ ᱴᱷᱤᱠ ᱯᱮ ᱵᱩᱡᱷᱟᱹᱣ ᱠᱷᱟᱡ, ᱟᱯᱮ ᱯᱮ ᱤᱭᱩᱡᱽ ᱫᱟᱲᱮᱭᱟᱜᱼᱟ, ᱢᱮᱱᱠᱷᱟᱡ ᱧᱤᱫᱟᱹ ᱞᱟᱹᱜᱤᱫ ᱫᱚ ᱟᱹᱰᱤ ᱢᱚᱡᱽ ᱜᱮᱭᱟ᱾ ᱛᱚ ᱫᱮᱞᱟ, ᱚᱱᱟ ᱜᱮᱵᱚᱱ ᱧᱮᱞ ᱜᱮ ᱰᱟᱨᱠ ᱢᱳᱰ ᱪᱮᱫ ᱞᱮᱠᱟ ᱥᱮᱴᱤᱝᱚᱜᱼᱟ᱾ ᱛᱚ ᱚᱱᱟ ᱞᱟᱹᱜᱤᱫ ᱫᱚ ᱤᱭᱩᱴᱤᱭᱩᱵᱽ ᱳᱯᱮᱱ ᱦᱩᱭᱩᱜᱼᱟ᱾ ᱛᱤᱱᱨᱮ ᱤᱭᱩᱴᱤᱭᱩᱵᱽ ᱳᱯᱮᱱ ᱠᱟᱛᱮ ᱱᱚᱝᱠᱟ ᱤᱱᱴᱟᱨᱯᱷᱮᱥ ᱦᱤᱡᱩᱜ ᱠᱟᱱᱟ, ᱤᱱᱟᱹ ᱛᱟᱭᱱᱚᱢ ᱪᱟᱞᱟᱜ ᱛᱟᱵᱚᱱ ᱯᱮ ᱨᱟᱭᱤᱴ ᱠᱚᱨᱱᱟᱨ ᱨᱮ, ᱚᱠᱟ ᱨᱮᱫᱚ ᱟᱯᱮ ᱤᱢᱮᱞ ᱟᱭᱰᱤ ᱥᱮ ᱪᱮᱫ ᱛᱮᱯᱮ ᱞᱚᱜᱤᱱ ᱟᱠᱟᱫᱟ᱾ ᱤᱧ ᱫᱚ ᱤᱢᱮᱞ ᱟᱭᱰᱤ ᱛᱤᱧ ᱞᱚᱜᱤᱱ ᱟᱠᱟᱫᱟ᱾ ᱛᱚ ᱤᱢᱮᱞ ᱟᱭᱰᱤ ᱨᱮ ᱚᱠᱟ ᱟᱭᱠᱚᱱ ᱛᱟᱦᱮᱱ ᱠᱟᱱᱟ, ᱚᱱᱟ ᱨᱮ ᱠᱞᱤᱠ ᱠᱟᱛᱮ ᱧᱮᱞ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱼᱟ᱾ ᱤᱱᱟᱹ ᱛᱟᱭᱱᱚᱢ ᱞᱟᱛᱟᱨ ᱥᱮᱫ ᱦᱤᱡᱩᱜ ᱛᱟᱵᱚᱱ ᱯᱮ ᱥᱮᱴᱤᱝᱥ ᱨᱮ᱾ ᱥᱮᱴᱤᱝᱥ ᱨᱮ ᱧᱮᱞ ᱛᱟᱵᱚᱱ ᱯᱮ, ᱟᱭᱢᱟ ᱞᱮᱠᱟᱱᱟᱜ ᱥᱮᱴᱤᱝᱥ ᱦᱤᱡᱩᱜᱼᱟ, ᱢᱮᱱᱠᱷᱟᱱ ᱪᱮᱛᱟᱱ ᱩᱛᱟᱹᱨ ᱚᱠᱟ ᱡᱮᱱᱟᱨᱮᱞ ᱥᱮᱴᱤᱝ ᱠᱟᱱᱟ, ᱚᱱᱟ ᱨᱮᱜᱮ ᱳᱠᱮ ᱛᱟᱵᱚᱱ ᱯᱮ᱾ ᱡᱮᱱᱟᱨᱮᱞ ᱥᱮᱴᱤᱝ ᱨᱮ ᱠᱞᱤᱠ ᱠᱤᱫᱟᱹᱧ᱾ ᱤᱱᱟᱹ ᱠᱟᱛᱮ ᱥᱮᱠᱮᱱᱰ ᱚᱯᱥᱮᱱᱥ ᱚᱠᱟᱴᱟᱜ ᱠᱟᱱᱟ, ᱰᱟᱨᱠ ᱛᱷᱤᱢ, ᱰᱟᱨᱠ ᱛᱷᱤᱢ ᱨᱮ ᱠᱞᱤᱠ ᱛᱟᱵᱚᱱ ᱯᱮ᱾ ᱰᱟᱨᱠ ᱛᱷᱤᱢ ᱨᱮ ᱠᱞᱤᱠ ᱞᱮᱠᱷᱟᱡ ᱮᱠᱫᱚᱢ ᱯᱩᱨᱟᱹ ᱱᱚᱝᱠᱟ ᱰᱟᱨᱠ ᱩᱛᱟᱹᱨᱚᱜᱼᱟ ᱥᱠᱨᱤᱱ ᱫᱚ᱾ ᱛᱚ ᱚᱱᱟ ᱛᱟᱭᱱᱚᱢ ᱧᱮᱞ ᱦᱩᱭᱩᱜᱼᱟ ᱟᱨ ᱪᱮᱫ ᱪᱮᱫ ᱞᱮᱠᱟ ᱧᱮᱞᱚᱜ ᱠᱟᱱᱟ᱾ ᱱᱤᱛ ᱯᱮ ᱧᱮᱞ ᱫᱟᱲᱮᱭᱟᱜᱼᱟ, ᱥᱠᱨᱤᱱ ᱫᱚ ᱮᱠᱫᱚᱢ ᱧᱩᱛ ᱩᱛᱟᱹᱨ ᱮᱱᱟ, ᱭᱟᱱᱤ ᱰᱟᱨᱠ ᱮᱱᱟ᱾ ᱮᱠᱮᱱ ᱚᱠᱟ ᱚᱠᱟ ᱴᱷᱮᱡ ᱯᱤᱠᱪᱟᱨ ᱢᱮᱱᱟᱜᱼᱟ ᱥᱮ ᱚᱠᱟ ᱚᱠᱟ ᱴᱷᱮᱡ ᱵᱷᱤᱰᱤᱭᱳ ᱢᱮᱱᱟᱜᱼᱟ, ᱮᱸᱰᱮ ᱮᱸᱰᱮ ᱜᱮ ᱠᱟᱞᱟᱨ ᱨᱮ ᱦᱤᱡᱩᱜᱼᱟ, ᱵᱟᱹᱠᱤ ᱫᱚ ᱡᱚᱛᱚ ᱰᱟᱨᱠ ᱩᱛᱟᱹᱨᱚᱜᱼᱟ᱾ ᱛᱚ ᱱᱚᱝᱠᱟ ᱟᱯᱮ ᱯᱮ ᱥᱮᱴᱤᱝ ᱫᱟᱲᱮᱭᱟᱜᱼᱟ᱾ ᱟᱨ ᱱᱚᱣᱟ ᱥᱮᱴᱤᱝᱥ ᱨᱮ ᱡᱟᱫᱟ ᱫᱤᱠᱠᱟᱛ ᱫᱚ ᱵᱟᱹᱱᱩᱜᱼᱟ, ᱮᱠᱫᱚᱢ ᱥᱤᱢᱯᱚᱞ ᱥᱮᱴᱤᱝ ᱠᱟᱱᱟ᱾ ᱡᱩᱫᱤ ᱡᱟᱦᱟᱸ ᱴᱷᱮᱡ ᱵᱟᱯᱮ ᱵᱩᱡᱷᱟᱹᱣ ᱞᱮᱫ ᱠᱷᱟᱡ, ᱤᱧ ᱠᱚᱢᱮᱱᱴ ᱠᱟᱛᱮ ᱠᱩᱞᱤᱧ ᱛᱟᱵᱚᱱ ᱯᱮ, ᱤᱧ ᱞᱟᱹᱭ ᱟᱯᱮᱭᱟ ᱪᱮᱫ ᱞᱮᱠᱟ ᱯᱮ ᱥᱮᱴᱤᱝᱟ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ, ᱢᱟ ᱛᱚᱵᱮ ᱡᱚᱦᱟᱨ᱾